ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱯᱩᱨᱟᱹ ᱱᱚᱜᱼᱚᱭ ᱱᱟᱦᱟᱜ ᱵᱟᱹᱵᱩ ᱥᱟᱞᱟᱜ᱾ ᱦᱟᱭ ᱧᱚᱜ ᱟᱠᱚ ᱢᱮ ᱵᱟ, ᱦᱟᱭ ᱧᱚᱜ ᱟᱠᱚ ᱢᱮ᱾ ᱦᱟᱭ᱾ ᱟᱨ ᱯᱩᱨᱟᱹ ᱠᱨᱤᱠᱮᱴ ᱛᱮᱞᱤᱧ ᱮᱱᱮᱡ ᱠᱟᱱᱟ ᱯᱩᱨᱟᱹ᱾ ᱟᱨ ᱪᱮᱫ ᱮᱢ ᱮᱱᱮᱡ ᱠᱟᱱᱟ ᱵᱟ? ᱞᱟᱹᱭ ᱧᱚᱜ ᱟᱠᱚ ᱢᱮᱥᱮ᱾ ᱛᱟ ᱵᱚᱞ ᱮᱱᱮᱡ ᱠᱟᱹᱱᱟᱹᱧ᱾ ᱡᱚᱦᱟᱨ ᱜᱮ ᱥᱟᱱᱟᱢ ᱠᱚ, ᱟᱨ ᱮᱴᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚ ᱱᱚᱝᱠᱟ ᱯᱩᱨᱟᱹ ᱟᱹᱭᱩᱵ ᱪᱟᱵᱟ ᱜᱚᱫ ᱮᱱᱟ ᱱᱟᱦᱟᱜ ᱛᱟᱵᱚᱱ, ᱟᱨ ᱟᱵᱚ ᱥᱮᱫ ᱢᱟ ᱫᱟᱜ ᱦᱚᱸ ᱵᱟᱭ ᱫᱟᱜᱮᱜᱼᱟ ᱛᱟᱵᱚᱱ, ᱠᱷᱟᱹᱞᱤ ᱜᱮ ᱯᱩᱨᱟᱹ ᱥᱤᱛᱩᱝ ᱠᱟᱱᱟ᱾ ᱟᱨ ᱟᱹᱞᱤᱧ ᱯᱩᱨᱟᱹ ᱱᱚᱛᱮ ᱨᱮ ᱠᱨᱤᱠᱮᱴ ᱞᱤᱧ ᱮᱱᱮᱡ ᱠᱟᱱᱟ᱾ ᱟᱨ ᱚᱠᱟ ᱫᱤᱥᱚᱢ ᱥᱮᱫ ᱠᱚ ᱛᱟᱵᱚᱱ ᱛᱤᱥ ᱠᱚᱯᱮ ᱨᱚᱡᱚᱜ ᱠᱟᱱᱟ ᱟᱯᱮ ᱛᱟᱵᱚᱱ, ᱞᱟᱹᱭ ᱯᱮ ᱠᱚᱢᱮᱱᱴ ᱠᱟᱛᱮᱫ᱾ ᱟᱨ ᱟᱵᱚ ᱢᱟ ᱱᱚᱜᱼᱚ ᱱᱚᱝᱠᱟ ᱜᱟᱯᱟ ᱜᱮ ᱱᱟᱦᱟᱜ ᱵᱚ ᱨᱚᱡᱚᱜᱼᱟ, ᱜᱟᱯᱟ ᱵᱩᱫᱷᱵᱟᱨ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ ᱛᱟᱵᱚᱱ ᱯᱟᱹᱬᱤ ᱵᱚᱦᱟ᱾ ᱟᱨ ᱱᱚᱛᱮ ᱨᱮ ᱢᱮᱱᱟᱜ ᱟᱠᱟᱫ ᱞᱤᱧᱟ ᱵᱟᱱᱟ ᱦᱚᱲ᱾ ᱩᱴᱷᱩ, ᱩᱴᱷᱩ, ᱩᱴᱷᱩ ᱢᱟ, ᱩᱴᱷᱩ᱾ ᱯᱩᱨᱟᱹ ᱟᱭ ᱥᱟᱞᱟ᱾ ᱦᱮᱸ, ᱦᱮᱸ, ᱪᱮ? ᱛᱟ ᱰᱷᱤᱞᱟᱹᱝ ᱵᱟᱹᱱᱩᱜᱼᱟ ᱟᱞᱮ ᱥᱮᱫ ᱫᱚ᱾ ᱢᱮᱛᱟ ᱠᱚᱢ ᱵᱟᱵᱟ, ᱢᱮᱛᱟ ᱠᱚ ᱰᱷᱤᱞᱟᱹᱝ᱾ ᱟᱢᱟᱨ ᱫᱚᱲᱤ ᱵᱟᱹᱱᱩᱜᱼᱟ᱾ ᱫᱚᱲᱤ ᱢᱮᱱᱟᱜᱼᱟ ᱪᱮ ᱵᱟᱝ? ᱟᱨᱮᱢ ᱜᱚᱭᱟᱜ ᱧᱚᱜ ᱠᱟᱱᱟᱭ ᱛᱟᱹᱞᱤᱧ᱾ ᱠᱚᱰᱟ ᱮᱱᱮᱡ ᱡᱚᱝ ᱠᱚᱲᱟ ᱫᱚ᱾ ᱟᱨ ᱱᱚᱜᱼᱚ ᱱᱚᱛᱮ ᱨᱮᱞᱤᱧ ᱫᱩᱲᱩᱵ ᱜᱚᱫ ᱟᱠᱟᱱᱟ ᱯᱩᱨᱟᱹ ᱵᱟᱹᱵᱩ ᱥᱟᱞᱟᱜ᱾ ᱟᱨ ᱱᱚᱜᱼᱚᱭ ᱟᱵᱚ ᱥᱮᱫᱟᱜ ᱚᱱᱮ ᱯᱩᱲᱤᱭᱟᱹ, ᱚᱱᱮ ᱚᱱᱛᱮᱱᱟᱜ ᱯᱩᱲᱤᱭᱟᱹ᱾ ᱢᱟ ᱛᱚᱵᱮ, ᱟᱨ ᱟᱵᱚ ᱫᱚ ᱱᱟᱦᱟᱜ ᱜᱟᱯᱟ ᱱᱟᱦᱟᱜ ᱵᱚ ᱨᱚᱡᱚᱜ ᱠᱟᱱᱟ ᱛᱟᱵᱚᱱ᱾ ᱱᱚᱣᱟ ᱪᱮᱱᱮᱞ ᱛᱟᱵᱚᱱ ᱚᱠᱚᱭ ᱠᱚ ᱛᱟᱵᱚᱱ ᱯᱮ ᱱᱟᱣᱟ ᱜᱮ ᱠᱷᱟᱱ ᱛᱟᱵᱚᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾ ᱟᱨ ᱢᱟᱲᱟᱝ ᱥᱮᱫ ᱱᱟᱦᱟᱜ ᱛᱟᱵᱚᱱ ᱟᱨᱦᱚᱸᱧ ᱫᱮᱠᱷᱟᱣ ᱟᱵᱚᱱ ᱠᱟᱱᱟ᱾ ᱟᱨ ᱛᱮᱦᱮᱧ ᱫᱚ ᱠᱟᱹᱢᱤ ᱠᱟᱹᱴᱤᱡ ᱦᱩᱭ ᱧᱚᱜ ᱮᱱᱟ ᱚᱱᱛᱮ ᱨᱮ, ᱢᱟᱱᱮ ᱵᱮᱸᱜᱟᱲ ᱠᱚᱵᱚᱱ ᱨᱚᱦᱚᱭ ᱠᱮᱜᱼᱟ ᱟᱨᱦᱚᱸ ᱫᱩᱥᱨᱟᱹ᱾ ᱢᱟᱲᱟᱝ ᱫᱚ ᱦᱟᱸᱜ ᱵᱷᱤᱰᱤᱭᱳ ᱨᱮ ᱛᱟᱦᱮᱱ ᱛᱟᱵᱚᱱᱤᱧ ᱞᱟᱹᱭ ᱞᱮᱜᱼᱟ, ᱟᱨᱦᱚᱸ ᱱᱤᱭᱟᱹ ᱫᱷᱟᱣ᱾ ᱟᱨ ᱴᱷᱤᱠ ᱜᱮᱭᱟ ᱛᱚᱵᱮ, ᱟᱵᱚ ᱫᱤᱥᱚᱢ ᱢᱟ ᱴᱳᱴᱟᱞ ᱜᱮ ᱵᱟᱭ ᱫᱟᱜᱮᱜᱼᱟ᱾ ᱟᱠᱟᱞ ᱱᱚᱛᱮ ᱱᱟᱦᱟᱜ ᱛᱟᱵᱚᱱᱮ ᱟᱠᱟᱞᱮᱜᱼᱟᱭ᱾ ᱟᱨ ᱪᱮᱫ ᱤᱧ ᱞᱟᱹᱭᱟ, ᱟᱵᱚ ᱥᱮᱫ ᱫᱚ ᱚᱱᱠᱟ ᱫᱚᱲᱤ, ᱢᱟᱱᱮ ᱰᱷᱤᱞᱟᱹᱝ ᱠᱚᱫᱚ ᱱᱟᱦᱟᱜ ᱛᱟᱵᱚᱱ ᱦᱟᱸᱜ ᱵᱟᱹᱱᱩᱜ ᱟᱠᱟᱫᱼᱟ᱾ ᱨᱟᱹᱥᱠᱟᱹ ᱫᱚ ᱱᱟᱦᱟᱜ ᱛᱟᱵᱚᱱ ᱵᱟᱭ ᱵᱩᱡᱷᱟᱹᱜᱼᱟ, ᱠᱤᱱᱛᱩ ᱟᱹᱛᱩ ᱫᱤᱥᱚᱢ ᱥᱮᱫ ᱦᱟᱱᱛᱮ ᱟᱵᱚ ᱡᱟᱱᱟᱢ ᱫᱤᱥᱚᱢ ᱦᱟᱱᱟ ᱠᱤᱧᱡᱷᱤᱨ ᱱᱟᱦᱟᱜ ᱛᱟᱵᱚᱱ, ᱪᱮᱛᱟᱱ ᱠᱤᱧᱡᱷᱤᱨ, ᱢᱟᱱᱮ ᱚᱱᱛᱮ ᱫᱚ ᱯᱩᱨᱟᱹ ᱨᱟᱹᱥᱠᱟᱹ ᱜᱮ ᱛᱟᱵᱚᱱ᱾ ᱟᱨ ᱫᱮᱠᱷᱭᱟ, ᱚᱱᱛᱮᱱᱟᱜ ᱵᱷᱤᱰᱤᱭᱳ ᱱᱟᱦᱟᱜ ᱛᱟᱵᱚᱱ ᱤᱧ ᱟᱹᱜᱩᱭᱟ ᱢᱤᱫ ᱫᱤᱱ, ᱢᱟᱱᱮ ᱵᱚᱞ ᱮᱱᱮᱡ ᱠᱚ᱾ ᱚᱱᱟ ᱫᱚ ᱦᱩᱭᱩᱜ ᱠᱟᱱᱟ ᱛᱟᱵᱚᱱ ᱱᱟᱦᱟᱜ ᱨᱟᱥᱳᱲ, ᱵᱟᱹᱨᱱᱤᱯᱟᱲ ᱦᱟᱱᱛᱮ᱾ ᱟᱨ ᱱᱚᱜᱼᱚᱭ ᱵᱟᱹᱨᱱᱤᱯᱟᱲ ᱠᱷᱚᱱᱟᱜ ᱮᱱᱛᱮ ᱡᱟᱥᱴ ᱢᱟᱱᱮ ᱦᱟᱯᱷ ᱠᱤᱞᱳᱢᱤᱴᱟᱨ ᱜᱟᱱ ᱜᱮ ᱯᱟᱞᱮ ᱦᱩᱭᱩᱜᱼᱟ᱾ ᱟᱨ ᱴᱷᱤᱠ ᱜᱮᱭᱟ ᱛᱚᱵᱮ, ᱚᱱᱛᱮᱱᱟᱜ ᱵᱷᱤᱰᱤᱭᱳ ᱱᱟᱦᱟᱜ ᱢᱤᱫ ᱫᱤᱱ ᱱᱟᱦᱟᱜ ᱛᱟᱵᱚᱱᱤᱧ ᱟᱹᱜᱩᱭᱮᱫᱼᱟ ᱥᱟᱱᱟᱢ ᱠᱚᱜᱮ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱱᱚᱜᱼᱚ ᱱᱚᱝᱠᱟ ᱛᱟᱵᱚᱱ ᱯᱩᱨᱟᱹ ᱟᱹᱭᱩᱵ ᱤᱫᱤ ᱜᱚᱫ ᱮᱱᱟ ᱱᱟᱦᱟᱜ ᱛᱟᱵᱚᱱ, ᱡᱷᱟᱯᱥᱟ ᱜᱮ ᱱᱤᱛᱚᱜ ᱫᱚ ᱧᱮᱞᱚᱜ ᱠᱟᱱᱟ ᱱᱟᱦᱟᱜ ᱛᱟᱵᱚᱱ᱾ ᱟᱨ ᱢᱟ ᱛᱚᱵᱮ ᱱᱚᱛᱮ ᱨᱮ ᱛᱟᱵᱚᱱ ᱱᱩᱭ ᱯᱩᱨᱟᱹᱭ ᱜᱟᱹᱫᱷᱤ ᱜᱚᱫᱚᱜ ᱠᱟᱱᱟ ᱥᱟᱸᱜᱮ ᱥᱟᱝ ᱵᱟᱹᱵᱩ᱾ ᱴᱮᱣ᱾ ᱟᱣ᱾ ᱠᱩᱲ ᱵᱚᱥᱤ ᱜᱚᱞᱟ᱾ ᱟᱡ ᱢᱟ ᱜᱟᱹᱫᱷᱤᱜᱼᱟ ᱠᱚᱲᱟ᱾ ᱥᱟᱸᱜᱮ ᱥᱟᱝ᱾ ᱜᱟᱹᱫᱷᱤ ᱫᱚ ᱛᱟᱭ ᱢᱤᱫ ᱞᱮᱛᱟᱲ ᱜᱮ, ᱢᱟᱱᱮ ᱫᱤᱱᱚᱰᱟ ᱨᱮ ᱯᱟᱞᱮ ᱛᱚ ᱯᱩᱱ ᱫᱷᱟᱣ ᱪᱮ ᱢᱚᱬᱮ ᱫᱷᱟᱣ ᱜᱟᱹᱫᱷᱤᱜ ᱠᱟᱱᱟ᱾ ᱟᱨᱦᱚᱸ ᱫᱷᱤᱱᱟᱹᱝ ᱜᱟᱹᱫᱷᱤᱜᱼᱟ, ᱟᱹᱭᱩᱵ 9ᱴᱟ ᱜᱟᱱ ᱥᱚᱢᱚᱭ ᱜᱟᱹᱫᱷᱤᱜᱼᱟ᱾ ᱜᱟᱹᱫᱷᱤᱜ ᱟᱢ ᱪᱮ ᱵᱟᱝ? ᱯᱩᱨᱟᱹ ᱜᱟᱹᱫᱷᱤᱜᱼᱟᱭ ᱛᱟᱵᱚᱱ ᱠᱚᱲᱟ᱾ ᱜᱟᱹᱫᱷᱤ ᱫᱚ ᱠᱚᱰᱟᱭ ᱠᱩᱥᱤᱜᱼᱟ᱾ ᱟᱨ ᱢᱟ ᱛᱚᱵᱮ, ᱵᱟᱹᱵᱩ ᱢᱟ ᱛᱟᱵᱚᱱ ᱯᱩᱨᱟᱹᱭ ᱜᱟᱹᱫᱷᱤᱜ ᱠᱟᱱᱟ ᱱᱟᱦᱟᱜ ᱛᱟᱵᱚᱱ᱾ ᱟᱨ ᱟᱵᱚ ᱦᱚᱸ ᱜᱟᱹᱫᱷᱤᱜᱼᱟ ᱱᱟᱦᱟᱜ ᱱᱤᱛᱚᱜ ᱫᱚ᱾ ᱟᱨ ᱴᱷᱤᱠ ᱜᱮᱭᱟ ᱛᱚᱵᱮ, ᱱᱚᱣᱟ ᱪᱮᱱᱮᱞ ᱨᱮ ᱥᱟᱱᱟᱢ ᱠᱚᱜᱮ ᱱᱚᱝᱠᱟ ᱜᱮ ᱛᱟᱵᱚᱱ ᱛᱚᱸᱜᱮ ᱨᱮᱜᱮ ᱛᱟᱦᱮᱱ ᱯᱮ ᱱᱚᱣᱟ ᱵᱞᱚᱜ ᱨᱮ᱾ ᱢᱟ ᱛᱚᱵᱮ, ᱟᱨ ᱜᱟᱯᱟ ᱫᱚ ᱱᱟᱦᱟᱜ ᱛᱟᱵᱚᱱ ᱯᱩᱨᱟᱹ ᱨᱚᱡᱚ ᱠᱟᱱᱟ᱾ ᱨᱚᱡᱚ ᱯᱤᱴᱷᱟᱹ ᱠᱚ ᱱᱟᱦᱟᱜ ᱛᱟᱵᱚᱱ ᱤᱧ ᱫᱮᱠᱷᱟᱣ ᱧᱚᱜ ᱟᱵᱚᱱᱟ᱾ ᱢᱟ ᱛᱚᱵᱮ ᱢᱩᱪᱟᱹᱫ ᱨᱮ᱾ ᱟᱨ ᱱᱚᱜᱼᱚᱭ ᱛᱟᱵᱚᱱ ᱚᱱᱛᱮ ᱨᱮ ᱵᱟᱦᱟ ᱫᱟᱨᱮ, ᱴᱷᱚᱴᱠᱚ ᱴᱷᱚᱲᱚᱜ ᱱᱟᱹᱞᱤ ᱵᱟᱦᱟ, ᱱᱚᱜᱼᱚ ᱱᱚᱝᱠᱟ ᱛᱟᱵᱚᱱ᱾ ᱟᱨ ᱱᱚᱜᱼᱚ ᱱᱚᱛᱮ ᱠᱚ, ᱟᱨ ᱯᱩᱨᱟᱹ ᱛᱟᱵᱚᱱ ᱟᱹᱭᱩᱵ ᱜᱚᱫ ᱮᱱᱟ ᱟᱵᱚ ᱫᱤᱥᱚᱢ ᱫᱚ᱾ ᱟᱨ ᱵᱟᱹᱛᱤ ᱠᱚᱦᱚᱸ ᱵᱚ ᱡᱩᱞ ᱜᱚᱫ ᱟᱠᱟᱜᱼᱟ, ᱚᱱᱮ ᱚᱱᱛᱮ ᱨᱮ ᱧᱮᱞ ᱧᱚᱜ ᱠᱟᱱᱟ᱾ ᱟᱨ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱵᱚ ᱢᱩᱪᱟᱹᱫᱮᱜᱼᱟ᱾ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱢᱟ ᱛᱚᱵᱮ, ᱜᱟᱯᱟ ᱢᱟ ᱱᱟᱦᱟᱜ ᱛᱟᱵᱚᱱ ᱨᱚᱡᱚ ᱫᱤᱱ ᱠᱟᱱᱟ᱾ ᱟᱨ ᱨᱚᱡᱚ ᱫᱤᱱ ᱨᱮ ᱱᱟᱦᱟᱜ ᱵᱚᱱ ᱧᱟᱯᱟᱢᱟᱵᱚ ᱟᱨᱦᱚᱸ ᱫᱩᱥᱨᱟᱹ ᱛᱮ ᱫᱚᱥᱟᱨ ᱵᱞᱚᱜ ᱨᱮ᱾ ᱢᱟ ᱛᱚᱵᱮ, ᱢᱩᱪᱟᱹᱫ ᱨᱮ ᱥᱟᱱᱟᱢ ᱠᱚ ᱡᱚᱦᱟᱨ ᱜᱮ᱾